ᱥᱟᱱᱟᱢ ᱠᱚ ᱫᱩᱠ ᱥᱟᱶᱛᱮ ᱡᱚᱦᱟᱨᱤᱧ ᱪᱟᱞ ᱟᱯᱮ ᱠᱟᱱᱟ᱾ ᱱᱩᱭ ᱵᱟᱹᱵᱩ ᱠᱚᱲᱟ ᱵᱚᱱ ᱧᱮᱞ ᱧᱟᱢ ᱫᱟᱲᱮᱭᱟᱭ ᱠᱟᱱ, ᱱᱩᱭ ᱫᱚ ᱟᱞᱮ ᱠᱚᱠᱲᱟᱡᱷᱟᱲ ᱰᱤᱥᱴᱨᱤᱠᱴ ᱨᱮᱱᱟᱜ ᱥᱟᱞᱟᱠᱟᱴᱤ ᱮᱨᱤᱭᱟᱭ ᱠᱚᱵᱷᱟᱨ ᱟᱠᱟᱫ ᱢᱤᱫ ᱟᱹᱛᱩ ᱵᱚᱲᱚ ᱥᱤᱸᱜᱤᱢᱟᱨᱤ, ᱚᱱᱟ ᱵᱚᱲᱚ ᱥᱤᱸᱜᱤᱢᱟᱨᱤ ᱨᱮᱱ ᱟᱹᱛᱩ ᱨᱮᱱ ᱠᱟᱱᱟᱭ ᱱᱩᱭ ᱵᱟᱹᱵᱩ ᱠᱚᱲᱟ ᱫᱚ᱾ ᱟᱨ ᱱᱚᱜᱼᱚᱭ ᱯᱷᱳᱴᱳ ᱵᱚᱱ ᱧᱮᱞᱮᱫ ᱞᱮᱠᱟ, ᱱᱩᱭ ᱵᱟᱹᱵᱩ ᱠᱚᱲᱟ ᱫᱚ ᱢᱤᱫ ᱵᱮᱢᱟᱨ ᱨᱮ ᱯᱟᱲᱟᱣ ᱠᱟᱱᱟ᱾ ᱟᱨ ᱚᱱᱟ ᱤᱭᱟᱹᱛᱮ ᱫᱩᱠ ᱵᱩᱡᱷᱟᱹᱜ ᱠᱟᱱᱟ᱾ ᱟᱨ ᱡᱚᱛᱚ ᱠᱷᱚᱱᱟᱜ ᱡᱟᱹᱥᱛᱤ ᱫᱩᱠ ᱫᱚ ᱱᱚᱣᱟ ᱵᱩᱡᱷᱟᱹᱜ ᱠᱟᱱᱟ ᱡᱮ ᱱᱩᱭ ᱜᱤᱫᱽᱨᱟᱹ ᱱᱚᱣᱟ ᱵᱮᱢᱟᱨ ᱨᱮ ᱯᱟᱲᱟᱣ ᱠᱟᱱᱟ, ᱟᱨ ᱚᱱᱟ ᱦᱤᱥᱟᱹᱵ ᱛᱮ ᱟᱡ ᱜᱚᱜᱚ ᱵᱟᱵᱟ ᱵᱟᱹᱱᱩᱜ ᱠᱤᱱ ᱛᱟᱭᱟ, ᱟᱡ ᱜᱚᱜᱚ ᱵᱟᱵᱟ᱾ ᱟᱫᱚ ᱵᱚᱞᱮ ᱱᱚᱣᱟ ᱵᱮᱢᱟᱨ ᱫᱚ ᱟᱭᱢᱟ ᱫᱤᱱ ᱠᱷᱚᱱ ᱢᱮᱱᱟᱜ ᱛᱟᱭᱟ, ᱟᱨ ᱤᱧ ᱢᱟ ᱩᱱᱟᱹᱜ ᱵᱟᱹᱧ ᱵᱟᱰᱟᱭᱟ᱾ ᱟᱫᱚ ᱱᱤᱛ ᱟᱡ ᱜᱚᱜᱚ ᱵᱟᱵᱟ ᱢᱟ ᱵᱟᱹᱱᱩᱜ ᱠᱤᱱ ᱛᱟᱭᱟ᱾ ᱟᱫᱚ ᱴᱚᱞᱟ ᱨᱮᱱ ᱜᱮ ᱢᱤᱫ ᱦᱚᱲ ᱱᱩᱭ ᱵᱟᱹᱵᱩ ᱠᱚᱲᱟ ᱪᱮᱛᱟᱱ ᱨᱮ ᱜᱟᱨᱡᱮᱱ ᱞᱮᱠᱟᱛᱮ ᱛᱤᱸᱜᱩ ᱠᱟᱱᱟ, ᱩᱱᱤ ᱴᱷᱮᱡ ᱠᱷᱚᱱ ᱱᱟᱥᱮᱭᱟᱜ ᱠᱟᱛᱷᱟ ᱵᱚᱱ ᱵᱟᱰᱟᱭ ᱡᱚᱝᱟ᱾ ᱱᱩᱭ ᱜᱤᱫᱽᱨᱟᱹ ᱫᱚ ᱮᱠᱪᱩᱭᱮᱞᱤ ᱢᱟᱱᱮ ᱛᱤᱦᱤᱧ ᱠᱷᱚᱱ ᱯᱨᱟᱭ ᱥᱟᱵ ᱠᱟᱜ ᱢᱮ 3-4 ᱵᱚᱪᱷᱚᱨ ᱞᱟᱦᱟᱨᱮ ᱩᱱᱤ ᱫᱚ ᱢᱤᱫ ᱛᱤ ᱨᱮ ᱤᱭᱟᱹ ᱧᱟᱢ ᱞᱮᱫᱮᱭᱟ, ᱢᱟᱱᱮ ᱟᱨ ᱚᱲᱟᱜ ᱨᱮᱱ ᱜᱟᱨᱡᱮᱱ ᱫᱚᱠᱚ ᱢᱮᱱᱮᱫ ᱠᱟᱱ ᱛᱟᱦᱮᱱᱟ ᱵᱚᱞᱮ ᱪᱮᱫ ᱪᱚᱝ ᱩᱡᱩ ᱟᱠᱟᱱᱟ ᱩᱱᱤ ᱜᱤᱫᱽᱨᱟᱹ ᱫᱚ᱾ ᱟᱨ ᱩᱡᱩ ᱟᱠᱟᱱ ᱠᱷᱟᱹᱛᱤᱨ ᱛᱮ ᱩᱱᱠᱩ ᱫᱚ ᱪᱮᱫ ᱠᱚ ᱪᱤᱠᱟᱹᱭᱮᱫ ᱠᱟᱱ ᱛᱟᱦᱮᱱᱟ, ᱠᱷᱟᱹᱞᱤ ᱚᱱᱟ ᱢᱟᱱᱮ ᱨᱟᱱ ᱨᱮᱦᱮᱫ ᱠᱚᱠᱚ ᱞᱟᱜᱟᱣᱟᱭ ᱠᱟᱱ ᱛᱟᱦᱮᱱᱟ᱾ ᱚᱸᱰᱮ ᱫᱚ ᱨᱟᱱ ᱨᱮᱦᱮᱫ ᱞᱟᱜᱟᱣ ᱞᱟᱜᱟᱣ ᱛᱮᱠᱚ ᱴᱨᱤᱴᱢᱮᱱᱴ ᱮᱫᱮ ᱠᱟᱱ ᱛᱟᱦᱮᱱᱟ᱾ ᱴᱨᱤᱴᱢᱮᱱᱴ ᱡᱚᱠᱷᱚᱱ ᱵᱟᱭ ᱢᱚᱡᱚᱜ ᱠᱟᱱᱟ, ᱟᱨ ᱮᱠᱫᱚᱢ ᱢᱟᱱᱮ ᱚᱥᱤᱠᱠᱷᱤᱛᱚ ᱦᱚᱲ ᱠᱟᱱᱟᱭ ᱛᱚ, ᱡᱟᱨ ᱯᱷᱚᱞᱚᱛ ᱢᱟᱱᱮ ᱩᱱᱤᱭᱟᱜ ᱠᱚᱱᱰᱤᱥᱚᱱ ᱫᱚ ᱚᱱᱠᱟ ᱦᱮᱡ ᱮᱱᱟ᱾ ᱢᱩᱪᱟᱹᱫ ᱨᱮ ᱪᱟᱞᱟᱣᱮᱱ ᱵᱚᱪᱷᱚᱨ ᱫᱚ ᱟᱡ ᱵᱟᱵᱟ ᱦᱚᱸᱭ ᱵᱷᱤᱸᱫᱟᱹᱲ ᱮᱱ ᱠᱷᱟᱡ, ᱟᱡ ᱜᱚᱜᱚ ᱢᱟ ᱞᱟᱦᱟ ᱨᱮᱜᱮ ᱪᱟᱞᱟᱣ ᱮᱱᱟ, ᱟᱡ ᱜᱚᱜᱚ ᱢᱟ ᱞᱟᱦᱟ ᱨᱮᱜᱮ ᱜᱚᱡ ᱵᱟᱹᱜᱤ ᱠᱟᱣᱫᱮᱭᱟᱭ᱾ ᱛᱚ ᱛᱟᱭᱚᱢ ᱛᱮ ᱟᱵᱟᱨ ᱪᱟᱞᱟᱣᱮᱱ ᱵᱚᱪᱷᱚᱨ ᱡᱚᱠᱷᱚᱱ ᱟᱡ ᱵᱟᱵᱟᱭ ᱵᱷᱤᱸᱫᱟᱹᱲ ᱮᱱ ᱠᱷᱟᱡ, ᱛᱟᱨᱯᱚᱨ ᱟᱡ ᱢᱟᱨᱟᱝ ᱵᱟ ᱴᱷᱮᱡ ᱛᱟᱦᱮᱸᱭᱮᱱᱟ ᱩᱱᱤ ᱜᱤᱫᱽᱨᱟᱹ ᱫᱚ᱾ ᱟᱨ ᱟᱡ ᱢᱟᱨᱟᱝ ᱵᱟ ᱴᱷᱮᱡ ᱛᱟᱦᱮᱱ ᱥᱚᱢᱚᱭ ᱜᱮ ᱩᱱᱤ ᱜᱤᱫᱽᱨᱟᱹᱣᱟᱜ ᱚᱱᱟ ᱚᱠᱟᱴᱟᱜ ᱫᱚ ᱨᱟᱹᱯᱩᱫ ᱠᱟᱱ ᱛᱤ ᱨᱮᱱᱟᱜ ᱚᱠᱟᱴᱟᱜ ᱡᱟᱝ, ᱚᱱᱟ ᱫᱚ ᱩᱰᱩᱠ ᱦᱮᱡ ᱮᱱᱟ᱾ ᱟᱨ ᱩᱰᱩᱠ ᱦᱮᱡ ᱮᱱ ᱠᱷᱟᱹᱛᱤᱨ ᱛᱮ ᱱᱤᱛᱚᱜ ᱞᱟᱥᱴ ᱨᱮ ᱩᱯᱟᱹᱭ ᱵᱟᱝ ᱧᱟᱢᱚᱜ ᱠᱟᱱᱟ᱾ ᱩᱱᱤ ᱜᱤᱫᱽᱨᱟᱹ ᱫᱚ ᱤᱱᱠᱟ ᱛᱮᱜᱮ ᱥᱠᱩᱞᱮ ᱪᱟᱞᱟᱣ ᱦᱤᱡᱩᱜ ᱠᱟᱱ ᱛᱟᱦᱮᱱᱟ᱾ ᱟᱨ ᱡᱚᱠᱷᱚᱱ ᱥᱠᱩᱞᱮ ᱪᱟᱞᱟᱣ ᱦᱤᱡᱩᱜ ᱠᱟᱱ ᱛᱟᱦᱮᱱᱟ, ᱩᱱ ᱥᱚᱢᱚᱭ ᱨᱮ ᱢᱤᱫ ᱥᱚᱢᱚᱭ ᱨᱮᱫᱚ ᱢᱟᱱᱮ ᱥᱠᱩᱞ ᱨᱮ ᱢᱟᱥᱴᱟᱨ ᱛᱷᱚᱲᱟᱭ ᱴᱨᱤᱴᱢᱮᱱᱴ ᱞᱮᱫᱮᱭᱟ, ᱠᱤᱱᱛᱩ ᱴᱨᱤᱴᱢᱮᱱᱴ ᱠᱟᱛᱮ ᱨᱮᱦᱚᱸ ᱵᱟᱭ ᱢᱚᱡᱽ ᱫᱟᱲᱮᱭᱟᱫᱮᱭᱟ᱾ ᱡᱟᱨ ᱯᱷᱚᱞᱚᱛ ᱦᱚᱞᱟᱱᱟᱜ ᱫᱤᱱ ᱨᱮᱫᱚ ᱪᱮᱫ ᱪᱤᱠᱟᱹᱭᱮᱱᱟ, ᱡᱚᱠᱷᱚᱱᱮ ᱧᱮᱞ ᱠᱮᱫᱮᱭᱟ ᱜᱤᱫᱽᱨᱟᱹᱣᱟᱜ ᱠᱚᱱᱰᱤᱥᱚᱱ ᱟᱹᱰᱤ ᱵᱟᱹᱲᱤᱡ ᱜᱮᱭᱟ, ᱡᱮ ᱛᱤ ᱥᱮᱭᱟ ᱜᱮ ᱥᱚ ᱠᱟᱱ ᱛᱟᱭᱟ, ᱛᱚ ᱩᱱ ᱥᱚᱢᱚᱭ ᱨᱮ ᱪᱮᱫ ᱮ ᱪᱤᱠᱟᱹ ᱠᱮᱫᱟ, ᱢᱟᱥᱴᱟᱨ ᱫᱚ CRC phone ᱟᱫᱮᱭᱟ᱾ ᱟᱨ CRC ᱫᱚ ᱡᱚᱠᱷᱚᱱ CRC ᱫᱚ DPM ᱮ ᱯᱷᱳᱱ ᱟᱫᱮᱭᱟ, DPM ᱚᱠᱚᱭᱴᱟᱜ ᱫᱚ ᱡᱟᱦᱟᱝᱜᱤᱨ ᱦᱩᱥᱮᱱ ᱥᱟᱨ ᱢᱮᱱᱟᱭᱟ, ᱡᱟᱦᱟᱝᱜᱤᱨ ᱮ ᱯᱷᱳᱱ ᱟᱫᱮᱭᱟ᱾ ᱟᱨ ᱡᱟᱦᱟᱝᱜᱤᱨ ᱫᱚ ᱟᱞᱮ ᱯᱷᱳᱱ ᱟᱞᱮᱭᱟ, ᱟᱨ ᱚᱱᱟ ᱯᱷᱳᱱ ᱞᱮᱠᱟᱛᱮ ᱟᱞᱮ ᱞᱮ ᱪᱟᱞᱟᱣ ᱮᱱᱟ᱾ ᱟᱨ ᱪᱟᱞᱟᱣ ᱠᱟᱛᱮ ᱜᱤᱫᱽᱨᱟᱹ ᱱᱚᱜᱼᱚᱭ ᱢᱮᱰᱤᱠᱮᱞ ᱠᱚᱞᱮᱡᱽ ᱨᱮᱞᱮ ᱟᱹᱜᱩ ᱠᱟᱫᱮᱭᱟᱞᱮ᱾ ᱟᱨ ᱜᱤᱫᱽᱨᱟᱹᱣᱟᱜ ᱠᱚᱱᱰᱤᱥᱚᱱ ᱩᱱᱟᱹᱜ ᱜᱮ ᱤᱭᱟᱹ ᱜᱮᱭᱟ, ᱟᱨ ᱢᱟᱱᱮ ᱱᱚᱝᱠᱟ ᱠᱚᱱᱰᱤᱥᱚᱱ ᱢᱮᱱᱟᱜᱼᱟ ᱜᱤᱫᱽᱨᱟᱹᱣᱟᱜ, ᱢᱟᱱᱮ ᱩᱱᱤᱭᱟᱜ ᱱᱟ ᱨᱮᱥᱚᱱ ᱠᱟᱨᱰ ᱢᱮᱱᱟᱜ ᱛᱟᱭᱟ, ᱱᱟ ᱟᱭᱩᱥᱢᱟᱱ ᱠᱟᱨᱰ ᱢᱮᱱᱟᱜ ᱛᱟᱭᱟ, ᱱᱟ ᱵᱚᱞᱮ ᱟᱫᱷᱟᱨ ᱠᱟᱨᱰ ᱢᱮᱱᱟᱜ ᱛᱟᱭᱟ, ᱪᱮᱫ ᱦᱚᱸ ᱵᱟᱹᱱᱩᱜ ᱛᱟᱭᱟ᱾ ᱦᱮᱸ, ᱢᱮᱱᱟᱜᱼᱟ, ᱟᱡ ᱢᱟᱨᱟᱝ ᱵᱟᱵᱟᱣᱟᱜ ᱢᱮᱱᱟᱜᱼᱟ, ᱟᱡ ᱦᱚᱯᱚᱱ ᱵᱟᱵᱟᱣᱟᱜ ᱢᱮᱱᱟᱜᱼᱟ, ᱠᱤᱱᱛᱩ ᱩᱱᱠᱩ ᱜᱤᱫᱽᱨᱟᱹ ᱛᱟᱠᱚᱣᱟᱜ ᱫᱚ ᱪᱮᱫ ᱦᱚᱸ ᱵᱟᱹᱱᱩᱜ ᱛᱟᱠᱚᱣᱟ᱾ ᱛᱚ ᱚᱱᱟ ᱠᱷᱟᱹᱛᱤᱨ ᱛᱮ ᱜᱤᱫᱽᱨᱟᱹᱣᱟᱜ ᱧᱩᱛᱩᱢ ᱫᱚ ᱠᱟᱱ ᱛᱟᱭᱟ ᱵᱤᱥᱥᱚᱡᱤᱛ ᱦᱮᱢᱵᱨᱚᱢ᱾ ᱟᱨ ᱟᱯᱟᱛ ᱛᱮᱫ ᱫᱚ ᱜᱚᱡ ᱪᱟᱞᱟᱣᱮᱱ ᱫᱚ ᱦᱩᱭᱩᱜ ᱠᱟᱱᱟ ᱠᱟᱸᱫᱽᱱᱟ ᱦᱮᱢᱵᱨᱚᱢ, ᱟᱨ ᱮᱸᱜᱟᱛ ᱛᱮᱫ ᱫᱚ ᱦᱩᱭᱩᱜ ᱠᱟᱱᱟ ᱜᱚᱡ ᱪᱟᱞᱟᱣᱮᱱ ᱵᱟᱞᱮ ᱦᱟᱸᱥᱫᱟ᱾ ᱛᱚ ᱴᱚᱞᱟ ᱫᱚ ᱠᱟᱱᱟ ᱥᱤᱸᱜᱤᱢᱟᱹᱨᱤ, ᱪᱚᱨᱟᱭᱠᱷᱳᱞᱟ᱾ ᱛᱚ ᱴᱷᱤᱠ ᱜᱮᱭᱟ, ᱛᱮᱦᱮᱧ ᱱᱩᱭ ᱜᱤᱫᱽᱨᱟᱹ ᱵᱚᱱ ᱧᱮᱞ ᱫᱟᱲᱮᱭᱟᱭ ᱠᱟᱱᱟ᱾ ᱱᱩᱭ ᱜᱤᱫᱽᱨᱟᱹ ᱫᱚ ᱦᱚᱞᱟ ᱟᱹᱭᱩᱵ ᱱᱚᱣᱟ ᱵᱮᱥᱚᱨᱜᱟᱸᱣ ᱢᱮᱰᱤᱠᱮᱞ ᱠᱚᱞᱮᱡᱽ ᱮᱱᱰ ᱦᱚᱥᱯᱤᱴᱟᱞ ᱨᱮᱠᱚ ᱟᱹᱜᱩ ᱟᱠᱟᱫᱮᱭᱟ᱾ ᱟᱨ ᱚᱱᱟ ᱟᱹᱜᱩ ᱥᱮᱫ ᱞᱮᱠᱟᱛᱮ ᱛᱮᱦᱮᱧ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱱ ᱟᱨ ᱢᱤᱢᱤᱫ ᱤᱧ ᱥᱟᱢᱟᱝ ᱨᱮ ᱢᱮᱱᱟᱭ ᱤᱭᱩᱴᱩᱵᱟᱨ, ᱩᱱᱤ ᱥᱚᱸᱜᱮ ᱛᱮ ᱦᱮᱡ ᱛᱚᱨᱟ ᱠᱟᱛᱮ ᱧᱮᱧᱮᱞ ᱞᱮ ᱦᱮᱡ ᱮᱱᱟ᱾ ᱛᱮᱦᱮᱧ ᱧᱮᱞ ᱞᱮᱠᱟ ᱛᱮᱞᱮ ᱵᱟᱰᱟᱭ ᱠᱮᱫᱟ ᱡᱮ ᱱᱩᱭ ᱜᱤᱫᱽᱨᱟᱹ ᱫᱚ ᱟᱹᱰᱤ ᱥᱤᱵᱤᱭᱟᱨ ᱠᱚᱱᱰᱤᱥᱚᱱ ᱨᱮ ᱢᱮᱱᱟᱭᱟ᱾ ᱟᱨ ᱠᱚᱱᱰᱤᱥᱚᱱ ᱫᱚ ᱱᱚᱣᱟ ᱜᱮ, ᱜᱟᱨᱡᱮᱱ ᱠᱚ ᱵᱟᱹᱱᱩᱜ ᱠᱚᱛᱟᱭ ᱦᱤᱥᱟᱹᱵ ᱛᱮ ᱛᱮᱦᱮᱧ ᱜᱤᱫᱽᱨᱟᱹᱣᱟᱜ ᱟᱭᱩᱥᱢᱟᱱ ᱠᱟᱨᱰ ᱦᱚᱸ ᱵᱟᱹᱱᱩᱜ ᱛᱟᱭᱟ, ᱜᱤᱫᱽᱨᱟᱹᱣᱟᱜ ᱟᱫᱷᱟᱨ ᱠᱟᱨᱰ ᱦᱚᱸ ᱵᱟᱹᱱᱩᱜ ᱛᱟᱭᱟ, ᱢᱤᱫᱴᱮᱱ ᱵᱮᱝᱠ ᱯᱟᱥᱵᱩᱠ ᱦᱚᱸ ᱵᱟᱹᱱᱩᱜ ᱛᱟᱭᱟ᱾ ᱚᱱᱟᱛᱮ ᱟᱞᱮ ᱞᱮ ᱦᱩᱫᱤᱥ ᱠᱮᱫᱟ ᱱᱚᱣᱟ ᱵᱷᱤᱰᱤᱭᱳ ᱛᱟᱞᱟᱛᱮ ᱡᱟᱛᱮ ᱛᱤᱱᱟᱹᱜ ᱦᱚᱲ ᱯᱮ ᱧᱮᱞᱮᱫ ᱠᱟᱱ, ᱱᱩᱭ ᱜᱤᱫᱽᱨᱟᱹ ᱪᱮᱫ ᱞᱮᱠᱟ ᱛᱮᱵᱚᱱ ᱜᱚᱲᱚ ᱫᱟᱲᱮᱣᱟᱭᱟ, ᱚᱱᱟ ᱜᱚᱲᱚ ᱦᱤᱥᱟᱹᱵ ᱛᱮ ᱡᱮᱢᱚᱱ ᱢᱚᱡᱽ ᱴᱨᱤᱴᱢᱮᱱᱴ ᱮ ᱧᱟᱢ᱾ ᱡᱮᱦᱮᱛᱩ ᱜᱤᱫᱽᱨᱟᱹ ᱨᱮᱱ ᱮᱠᱫᱚᱢ ᱜᱟᱨᱡᱮᱱ ᱜᱮ ᱵᱟᱹᱱᱩᱜ ᱠᱚᱛᱟᱭᱟ, ᱟᱨ ᱜᱟᱨᱡᱮᱱ ᱵᱟᱹᱱᱩᱜ ᱠᱷᱟᱹᱛᱤᱨ ᱛᱮ ᱢᱤᱫᱴᱮᱱ ᱴᱚᱞᱟ ᱨᱮᱱ ᱦᱚᱲ ᱜᱟᱨᱡᱮᱱ ᱮ ᱛᱤᱸᱜᱩ ᱟᱠᱟᱱᱟ᱾ ᱚᱱᱟᱛᱮ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱱ ᱟᱨ ᱛᱮᱦᱮᱧ ᱱᱚᱣᱟ ᱥᱤᱸᱜᱤᱢᱟᱹᱨᱤ ᱴᱚᱞᱟ ᱨᱮᱱ ᱢᱤᱫ ᱵᱟᱨ ᱞᱳᱠᱮᱞ ᱜᱟᱨᱡᱮᱱ ᱠᱚ ᱛᱤᱸᱜᱩ ᱟᱠᱟᱱ ᱥᱮᱫ ᱠᱷᱚᱱ ᱱᱚᱣᱟ ᱜᱮ ᱱᱮᱦᱚᱨ ᱞᱮ ᱫᱚᱦᱚᱭᱮᱫᱟ, ᱡᱟᱛᱮ ᱟᱯᱮᱭᱟᱜ ᱜᱚᱲᱚ ᱡᱮᱢᱚᱱ ᱞᱮ ᱧᱟᱢ᱾ ᱱᱚᱣᱟ ᱜᱮ ᱤᱧ ᱥᱮᱫ ᱠᱷᱚᱱ ᱨᱚᱲ ᱨᱮᱭᱟᱜ ᱫᱚ᱾ ᱡᱚᱛᱚ ᱠᱚ ᱡᱚᱦᱟᱨ᱾ ᱟᱫᱚ ᱱᱩᱭ ᱜᱤᱫᱽᱨᱟᱹ ᱜᱚᱲᱚᱣᱟᱭ ᱞᱟᱹᱜᱤᱫ ᱛᱮᱫᱚ ᱵᱚᱞᱮ ᱞᱳᱠᱮᱞ ᱜᱟᱨᱡᱮᱱ ᱦᱤᱥᱟᱹᱵ ᱛᱮ ᱚᱠᱚᱭ ᱛᱤᱸᱜᱩ ᱠᱟᱱ, ᱩᱱᱤᱭᱟᱜ ᱮᱠᱟᱣᱩᱱᱴ ᱱᱟᱢᱵᱟᱨ ᱦᱟᱸᱜ ᱢᱤᱫᱴᱮᱡ ᱵᱚᱱ ᱧᱟᱢᱟ᱾ ᱟᱨ ᱱᱚᱣᱟ ᱥᱠᱨᱤᱱ ᱨᱮ ᱚᱠᱚᱭ ᱵᱚᱱ ᱧᱮᱞ ᱧᱟᱢ ᱫᱟᱲᱮᱭᱟᱜ ᱠᱟᱱ ᱥᱮ ᱰᱤᱥᱠᱨᱤᱯᱥᱚᱱ ᱵᱚᱠᱥ ᱨᱮᱦᱚᱸ ᱛᱟᱦᱮᱱᱟ ᱦᱟᱸᱜ᱾ ᱟᱫᱚ ᱚᱱᱟ ᱮᱠᱟᱣᱩᱱᱴ ᱱᱟᱢᱵᱟᱨ ᱛᱮ ᱢᱤᱫ ᱵᱟᱨ ᱴᱟᱠᱟ ᱛᱩᱢᱟᱹᱞ ᱥᱮᱫ ᱛᱮ ᱱᱩᱭ ᱜᱤᱫᱽᱨᱟᱹ ᱡᱟᱛᱮ ᱵᱚᱱ ᱜᱚᱲᱚᱣᱟᱭ᱾ ᱪᱮᱫᱟᱜ ᱥᱮ ᱦᱩᱭ ᱫᱟᱲᱮᱭᱟᱜᱼᱟ ᱢᱤᱫ ᱫᱤᱱ ᱦᱤᱞᱳᱜ ᱯᱷᱤᱭᱩᱪᱟᱨ ᱨᱮ ᱟᱵᱚ ᱥᱟᱱᱛᱟᱞ ᱠᱚᱨᱮᱱ ᱯᱨᱟᱣᱩᱰ ᱦᱚᱸᱭ ᱵᱮᱱᱟᱣ ᱫᱟᱲᱮᱭᱟᱜᱼᱟ᱾ ᱟᱫᱚ ᱢᱟ ᱡᱟᱛᱮ ᱫᱟᱭᱟ ᱠᱟᱛᱮ ᱱᱩᱭ ᱜᱤᱫᱽᱨᱟᱹ ᱵᱚᱱ ᱜᱚᱲᱚᱣᱟᱭ᱾